ᱟᱯᱮ ᱠᱚ ᱮᱠᱡᱟᱢ ᱨᱮ ᱯᱟᱥᱚᱜ ᱞᱟᱹᱜᱤᱫ ᱢᱤᱫᱴᱮᱡ ᱴᱨᱤᱠ ᱤᱧ ᱞᱟᱹᱭ ᱟᱯᱮ ᱠᱟᱱᱟ᱾ ᱮᱠᱡᱟᱢ ᱚᱞ ᱛᱩᱞᱩᱡ ᱟᱜᱟᱨ ᱟᱯᱮ ᱛᱟᱭᱱᱚᱢ ᱥᱮᱫ ᱠᱚᱭᱚᱜ ᱥᱟᱱᱟ ᱠᱮᱫ ᱯᱮᱭᱟ, ᱛᱟᱵ ᱵᱩᱡᱷᱟᱹᱣ ᱯᱮ ᱟᱯᱮ ᱫᱚᱯᱮ ᱯᱟᱥ ᱜᱮᱭᱟ᱾ ᱮ ᱵᱮᱴᱟ, ᱛᱮᱱ ᱟᱵᱮᱱᱟᱜ ᱨᱮᱡᱟᱞᱴ ᱦᱤᱡᱩᱜ ᱠᱟᱱ᱾ ᱨᱮᱡᱟᱞᱴ ᱤᱱᱠᱟᱹᱱᱟᱜ ᱟᱲᱟᱝ ᱠᱟᱱᱟ, ᱨᱟᱹᱥᱠᱟᱹ ᱢᱮᱫᱦᱟ ᱨᱮ ᱫᱩᱠ ᱮ ᱪᱷᱤᱴᱟᱹᱣᱟ᱾ ᱚᱱᱠᱟᱱ ᱠᱟᱛᱷᱟ ᱫᱚ ᱵᱟᱝ ᱠᱟᱱᱟ ᱭᱟ᱾ ᱪᱚᱴᱟ ᱵᱮᱥᱛᱮ ᱯᱟᱲᱦᱟᱣ ᱜᱮ ᱵᱟᱭ ᱯᱟᱲᱦᱟᱣ ᱞᱮᱱᱠᱷᱟᱱ, ᱚᱞ ᱜᱮ ᱵᱟᱭ ᱚᱞ ᱞᱮᱠᱷᱟᱱ ᱫᱚ ᱚᱠᱟ ᱠᱷᱚᱡ ᱯᱟᱥᱚᱜᱼᱟ? ᱟᱫᱚ ᱱᱤᱛᱚᱜ ᱪᱟᱜ ᱵᱟᱭ ᱵᱚᱛᱚᱨᱚᱜᱼᱟ? ᱚᱱᱟ ᱯᱩᱠᱯᱩᱠᱩᱭ ᱫᱩᱲᱩᱵ ᱠᱟᱱᱟ ᱚᱸᱰᱮ᱾ ᱮ ᱵᱟ, ᱞᱟᱹᱰᱩ ᱟᱛᱷᱟ ᱟᱹᱜᱩᱣᱟᱹᱭ ᱢᱮ, ᱜᱟᱯᱟ ᱨᱮᱡᱟᱞᱴ ᱦᱤᱡᱩᱜ ᱠᱟᱱᱟ, ᱦᱟᱹᱴᱤᱧ ᱟᱠᱚ ᱞᱟᱹᱜᱤᱫ᱾ ᱴᱷᱤᱠ ᱜᱮᱭᱟ ᱵᱤᱴᱤ, ᱴᱷᱤᱠ ᱜᱮ᱾ ᱟᱨ ᱟᱢ ᱵᱮᱴᱟ, ᱟᱢ ᱫᱚ ᱪᱮᱫ ᱮᱢ ᱦᱟᱹᱴᱤᱧ ᱟᱠᱚᱣᱟ ᱦᱟᱸᱜ? ᱞᱟᱹᱭ ᱢᱮ ᱵᱚᱠᱟ, ᱪᱮᱫ ᱮᱢ ᱦᱟᱹᱴᱤᱧ ᱠᱚᱣᱟ ᱦᱟᱸᱜ? ᱦᱟᱛᱟᱣ ᱟᱹᱜᱩ ᱛᱟᱨᱟᱢ ᱚᱱᱛᱮ ᱠᱷᱚᱡ ᱵᱟᱝ? ᱞᱩᱰᱩ ᱞᱮᱠᱟᱢ ᱠᱚᱭᱚᱜ ᱠᱟᱜ ᱮᱢ᱾ ᱤᱧ ᱞᱟᱹᱜᱤᱫ ᱛᱚ ᱠᱩᱨᱛᱟᱹ ᱠᱟᱯᱲᱟᱢ ᱦᱟᱛᱟᱣ ᱮᱫᱟ, ᱮᱴᱟᱜ ᱦᱚᱲ ᱞᱟᱹᱰᱩᱧ ᱦᱟᱛᱟᱣ ᱟᱠᱚᱣᱟ, ᱡᱚᱢ ᱦᱚᱪᱚ ᱠᱚᱣᱟᱹᱧ᱾ ᱵᱩᱡᱷᱟᱹᱣ ᱠᱤᱫᱟᱹᱧ ᱭᱟ, ᱟᱢ ᱫᱚ ᱯᱷᱮᱞ ᱵᱟᱨᱟᱵᱟᱨᱤ ᱜᱮ᱾ ᱦᱮᱸ ᱵᱟ, ᱠᱷᱟᱹᱞᱤ ᱤᱧ ᱞᱟᱹᱜᱤᱫ ᱦᱟᱸᱜ ᱞᱟᱹᱰᱩ ᱫᱚ ᱟᱹᱜᱩᱭ ᱢᱮ᱾ ᱴᱷᱤᱠ ᱜᱮᱭᱟ ᱵᱤᱴᱤ, ᱴᱷᱤᱠ ᱜᱮᱭᱟ᱾